ᱜᱤᱫᱽᱨᱟᱹ ᱠᱚ ᱟᱞᱚᱵᱚ ᱠᱚᱯᱤ ᱢᱟ, ᱱᱟᱯᱟᱭ ᱛᱮᱵᱚ ᱯᱟᱲᱦᱟᱜ ᱢᱟ ᱟᱨ ᱱᱟᱯᱟᱭ ᱛᱮᱵᱚ ᱥᱮᱪᱮᱫᱚᱜ ᱢᱟ᱾ ᱚᱱᱠᱟᱜᱮ ᱟᱨ ᱢᱤᱫᱴᱟᱝ ᱥᱟᱭᱨᱤ ᱞᱤᱧ ᱞᱟᱹᱭ ᱟᱸᱡᱚᱢ ᱟᱵᱚᱱ ᱠᱟᱱᱟ᱾ ᱱᱚᱣᱟ ᱡᱟᱦᱟᱸ ᱱᱚᱣᱟ ᱢᱟᱲᱟᱝ ᱨᱮ ᱚᱠᱟ ᱱᱟᱜᱤᱱ ᱰᱮᱱᱥ ᱦᱩᱭ ᱞᱮᱱᱟ, ᱩᱱᱠᱤᱱ ᱦᱮᱡ ᱠᱟᱛᱮ ᱟᱹᱵᱤᱱᱟᱜ ᱥᱤᱨᱯᱟᱹ ᱦᱟᱢᱮᱴ ᱵᱤᱱ᱾ ᱱᱤᱭᱟᱹ ᱢᱟᱲᱟᱝ ᱨᱮ ᱚᱠᱟ ᱱᱟᱜᱤᱱ ᱰᱮᱱᱥ ᱦᱩᱭ ᱞᱮᱱᱟ, ᱟᱹᱵᱤᱱ ᱦᱮᱡ ᱠᱟᱛᱮ ᱟᱹᱵᱤᱱᱟᱜ ᱥᱤᱨᱯᱟᱹ ᱦᱟᱢᱮᱴ ᱵᱤᱱ᱾ ᱱᱚᱣᱟ ᱫᱚᱠᱤᱱ ᱮᱢᱮᱜᱼᱟ ᱵᱟᱨᱥᱟ ᱵᱟᱹᱵᱩ ᱛᱟᱹᱠᱤᱱ, ᱰᱮᱱᱥ ᱢᱟᱥᱴᱟᱨ ᱵᱟᱨᱥᱟ ᱵᱟᱹᱵᱩ᱾ ᱵᱟᱝ ᱠᱟᱱᱟ ᱠᱤᱱ᱾ ᱱᱩᱠᱤᱱ ᱫᱚ ᱢᱟᱱᱮ ᱥᱟᱺᱜᱤᱧ ᱥᱮᱫ ᱨᱮᱱ ᱰᱮᱱᱥ ᱢᱟᱥᱴᱟᱨ ᱠᱟᱱᱟ ᱠᱤᱱ᱾ ᱮᱱᱮᱡ ᱠᱩᱥᱤ ᱛᱮ ᱥᱤᱨᱯᱟᱹ ᱠᱤᱱ ᱮᱢᱟᱫ ᱠᱤᱱᱟ᱾ ᱛᱚ ᱱᱤᱛᱚᱜ ᱚᱱᱟ ᱥᱟᱭᱨᱤ ᱵᱚ ᱟᱸᱡᱚᱢᱟ᱾ ᱥᱟᱭᱨᱤ ᱫᱚ ᱪᱮᱫ ᱦᱩᱭᱩᱜ ᱠᱟᱱᱟ? ᱥᱟᱭᱨᱤ ᱫᱚ ᱦᱩᱭᱩᱜ ᱠᱟᱱᱟ, ᱯᱟᱣᱰᱟᱨ ᱠᱨᱤᱢ ᱚᱡᱚᱜ ᱨᱮᱜᱮ, ᱯᱟᱣᱰᱟᱨ ᱠᱨᱤᱢ ᱚᱡᱚᱜ ᱨᱮᱜᱮ ᱨᱩᱯ ᱫᱚ ᱪᱮᱦᱨᱟ ᱧᱮᱞᱚᱜᱼᱟ᱾ ᱥᱟᱹᱨᱤ ᱥᱮ ᱵᱟᱝᱟ? ᱯᱟᱣᱰᱟᱨ ᱠᱨᱤᱢ ᱚᱡᱚᱜ ᱨᱮᱜᱮ ᱨᱩᱯ ᱫᱚ ᱪᱮᱦᱨᱟ ᱧᱮᱞᱚᱜᱼᱟ᱾ ᱚᱱᱠᱟᱜᱮ ᱦᱟᱲᱟᱢ ᱠᱚᱲᱟ ᱦᱚᱸ ᱱᱤᱥᱩᱣᱟᱹ ᱫᱟᱹᱲᱤ ᱡᱩᱫᱤ ᱦᱚᱭᱚᱭᱟ, ᱦᱟᱲᱟᱢ ᱠᱚᱲᱟ ᱦᱚᱸ ᱡᱩᱫᱤ ᱱᱤᱥᱩᱣᱟᱹ ᱫᱟᱹᱲᱤ ᱦᱚᱭᱚᱭᱟ, ᱰᱟᱺᱜᱩᱣᱟᱹ ᱜᱮ ᱧᱮᱞᱚᱜᱼᱟ᱾ ᱥᱟᱹᱨᱤ ᱥᱮ ᱵᱟᱝᱟ? ᱛᱚ ᱫᱮᱞᱟ ᱵᱚ, ᱱᱤᱭᱟᱹ ᱛᱟᱞᱟ ᱨᱮ ᱦᱮᱸ ᱠᱚ ᱵᱚᱱ ᱧᱮᱞᱟ᱾ Non stop Santali ᱨᱮ ᱱᱚᱱ